ᱱᱚᱣᱟ ᱫᱚ ᱵᱷᱚᱱᱰᱟ ᱠᱟᱱᱟ, ᱪᱟᱭ ᱟᱨ ᱵᱷᱚᱱᱰᱟ ᱞᱤᱧ ᱡᱚᱢ ᱮᱫᱟ᱾ हम लोग शॉपिंग आए हैं इधर, आज को तो संडे है ना, इसीलिए आज ड्यूटी छुट्टी है। बहुत इंटरेस्ट है भाई। देखिए चाय। अभी खाएंगे पिएंगे आराम से। ᱟᱨ ᱞᱟᱥᱴ ᱨᱮ ᱧᱮᱞ ᱦᱚᱪᱚ ᱯᱮᱭᱟ ᱦᱟᱸᱜ ᱱᱮᱠᱥᱴ ᱵᱷᱤᱰᱤᱭᱳ ᱨᱮ᱾ ᱧᱩ ᱢᱚᱠᱚᱧ ᱦᱩᱭᱱᱟ ᱟᱨ ᱡᱚᱢ ᱢᱚᱠᱚᱧ ᱦᱩᱭᱱᱟ, ᱱᱤᱛᱚᱜ ᱫᱚ ᱪᱟᱞᱟᱜ ᱠᱟᱱᱟ ᱵᱟᱥ᱾ ᱟᱨ ᱱᱤᱛᱚᱜ ᱟᱨ ᱢᱤᱫᱴᱮᱡ ᱵᱟᱡᱟᱨ ᱞᱤᱧ ᱪᱟᱞᱟᱜᱼᱟ, ᱥᱚᱵᱽᱡᱤ ᱠᱚ ᱠᱤᱨᱤᱧ ᱦᱩᱭᱩᱜᱼᱟ ᱟᱨ ᱪᱟᱣᱞ ᱠᱚ, ᱨᱟᱥᱚᱱ᱾ ᱟᱨ ᱞᱤᱧ ᱵᱟᱲᱟᱭ ᱦᱚᱪᱚ ᱯᱮᱭᱟ ᱱᱮᱠᱥᱴ ᱵᱷᱤᱰᱤᱭᱳ ᱨᱮ ᱪᱮᱫ ᱠᱚᱞᱤᱧ ᱪᱤᱠᱟᱹᱭᱮᱫᱟ ᱢᱮᱱᱛᱮ᱾ ᱛᱚᱵᱮ ᱜᱟᱛᱮ ᱠᱚ, ᱱᱚᱜᱼᱚᱭ ᱥᱚᱯᱤᱝ ᱢᱚᱠᱚᱧ ᱠᱟᱛᱮ ᱨᱩᱣᱟᱹᱲᱚᱜ ᱦᱩᱭᱩᱜ ᱠᱟᱱᱟ᱾ ᱵᱚᱥ ᱞᱤᱧ ᱫᱮᱡ ᱠᱟᱱᱟ᱾ ᱟᱨᱦᱚᱸ ᱞᱟᱦᱟ ᱥᱮᱫ ᱞᱤᱧ ᱵᱟᱲᱟᱭ ᱦᱚᱪᱚ ᱯᱮᱭᱟ᱾ ᱟᱯᱮ ᱤᱭᱩᱴᱩᱵᱽ ᱨᱮ ᱡᱚᱲᱟᱣ ᱛᱟᱦᱮᱱ ᱯᱮ᱾